Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱢᱟ ᱱᱟᱦᱟᱜ ᱯᱟᱛᱟ ᱦᱩᱭᱩᱜ ᱠᱟᱱᱟ ᱵᱟᱵᱩᱭ ᱡᱚᱰᱟ ᱨᱮᱜᱮ, ᱵᱟᱵᱚᱨ ᱡᱚᱰᱟ ᱪᱮ ᱵᱟᱵᱩᱭ ᱡᱚᱰᱟ ᱱᱟᱦᱟᱜ᱾ ᱟᱨ ᱚᱸᱰᱮ ᱫᱚ ᱥᱚᱪᱪᱷᱚ ᱯᱩᱨᱛᱤ ᱟᱹᱰᱤ ᱡᱳᱨ ᱥᱚᱛᱚᱨᱠᱚᱛᱟ ᱢᱮᱱᱟᱜᱼᱟ ᱱᱟᱦᱟᱜ, ᱥᱚᱪᱪᱷᱚ ᱰᱚᱥᱴᱵᱤᱱ, ᱚᱲᱟᱜ ᱯᱤᱪᱷᱤ ᱰᱚᱥᱴᱵᱤᱱ ᱟᱨ ᱥᱤᱥᱤ ᱠᱮᱢᱮᱨᱟ ᱠᱚ ᱱᱟᱦᱟᱜ ᱟᱹᱰᱤ ᱡᱳᱨ ᱛᱟᱦᱮᱱᱟ᱾ ᱟᱨ ᱪᱮᱫ ᱞᱮᱠᱟ ᱠᱚ ᱯᱚᱛᱟᱣ ᱟᱠᱟᱫ, ᱪᱮᱫ ᱞᱮᱠᱟ ᱠᱚ ᱥᱟᱡᱟᱣ ᱟᱠᱟᱫ, ᱚᱱᱟ ᱠᱚᱜᱮ ᱱᱟᱦᱟᱜ ᱱᱚᱣᱟ ᱵᱷᱤᱰᱤᱭᱳ ᱨᱮᱫᱚᱧ ᱫᱮᱠᱷᱟᱣ ᱟᱯᱮᱭᱟ ᱛᱟᱵᱚᱱ᱾ ᱟᱨ ᱧᱮᱞ ᱯᱮ, ᱤᱱᱡᱚᱭ ᱯᱮ, ᱟᱨ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱫᱮᱞᱟ, let's ᱜᱳ, ᱤᱱᱡᱚᱭ ᱞᱮᱜᱮ ᱵᱚᱱ᱾ ᱛᱮᱦᱮᱧ ᱜᱮ ᱯᱷᱟᱥᱴ ᱦᱤᱞᱳᱜ ᱠᱟᱱᱟ, ᱰᱚᱥᱴᱵᱤᱱ ᱦᱟᱱᱮ ᱜᱤᱫᱽᱨᱟᱹ ᱠᱚ ᱵᱟᱦᱟ ᱜᱮᱠᱚ ᱜᱚᱴᱟ ᱠᱚ ᱵᱟᱦᱟ ᱟᱠᱟᱫ ᱛᱟᱵᱚᱱ, ᱧᱮᱞᱮᱫᱼᱟ ᱵᱚᱱ ᱪᱮ᱾ ᱡᱚᱦᱟᱨ ᱜᱚ᱾ ᱵᱟᱦᱟ ᱢᱟ ᱵᱟᱦᱟ, ᱜᱚᱴᱟ ᱵᱟᱦᱟ, ᱵᱟᱦᱟ ᱪᱮᱛᱟᱱ ᱵᱟᱦᱟ ᱰᱟᱹᱨ᱾ ᱵᱷᱟᱣᱟᱨ ᱫᱚ ᱚᱠᱚᱭ? ᱵᱟᱦᱟ ᱢᱟ ᱤᱱᱟᱹᱜ ᱵᱟᱨᱮ ᱵᱷᱟᱣᱟᱨ ᱩᱠᱩᱨᱤ᱾ ᱟᱫᱚ ᱯᱩᱨᱟᱹ ᱠᱚ ᱥᱟᱡᱟᱣ ᱟᱠᱟᱫ ᱛᱟᱵᱚᱱ᱾ ᱯᱟᱛᱟ, ᱯᱟᱛᱟ ᱡᱷᱟᱛᱟ᱾ ᱱᱚᱜᱼᱚᱭ ᱱᱚᱛᱮ ᱦᱚᱸ ᱱᱚᱜᱼᱚᱭ ᱱᱚᱝᱠᱟ᱾ ᱚᱱᱛᱮ ᱨᱮᱦᱚᱸ ᱠᱚ ᱯᱷᱳᱴᱳ ᱥᱚᱴᱚᱜ ᱠᱟᱱᱟ᱾ ᱧᱮᱞᱮᱫᱼᱟ ᱯᱮ ᱡᱮ, ᱧᱮᱞᱮᱫᱼᱟ ᱯᱮ ᱱᱚᱰᱮ ᱯᱚᱫᱽᱢᱚᱥᱨᱤ ᱩᱯᱟᱫᱷᱤ ᱧᱟᱢ ᱟᱠᱟᱫ ᱛᱟᱵᱚᱱ ᱵᱮᱥᱨᱟ ᱠᱩᱲᱤ ᱠᱟᱱᱟᱭ, ᱫᱚᱢᱚᱭᱚᱱᱛᱤ, ᱫᱚᱢᱚᱭᱚᱱᱛᱤ ᱵᱮᱥᱨᱟ᱾ ᱦᱳᱭ, ᱚᱱᱟ ᱯᱟᱞᱮᱱ ᱪᱮᱫ ᱫᱟᱫᱟ, ᱱᱚᱣᱟ ᱚᱠᱚᱭ ᱵᱟᱰᱟᱭᱟ? ᱰᱚᱥᱴᱵᱤᱱ, ᱥᱤᱥᱤ ᱠᱮᱢᱮᱨᱟ, ᱦᱟᱱᱮ᱾ ᱫᱚᱢᱚᱭᱚᱱᱛᱤ ᱵᱮᱥᱨᱟ᱾ ᱱᱚᱰᱮ ᱫᱚ ᱥᱟᱱᱛᱟᱲ ᱛᱮ ᱪᱮᱫ ᱠᱚ ᱯᱟᱲᱦᱟᱣ ᱧᱚᱜ ᱢᱮ᱾ ᱤᱧ ᱢᱟ ᱥᱟᱱᱛᱟᱲ ᱛᱮ ᱵᱟᱹᱧ ᱵᱟᱰᱟᱭ ᱫᱷᱟᱨᱟ ᱫᱚ᱾ ᱪᱟᱸᱫᱩ ᱢᱟᱨᱰᱤ᱾ ᱟᱨ ᱱᱚᱜᱼᱚ ᱱᱚᱝᱠᱟ ᱵᱟᱦᱟ ᱠᱚᱢᱟ ᱛᱟᱵᱚᱱ ᱧᱮᱞᱮᱫᱼᱟ ᱵᱚᱱ ᱪᱮ᱾ ᱟᱨ ᱠᱩᱲᱤ ᱱᱟᱦᱟᱜ ᱱᱤᱛᱚᱜ ᱠᱚ ᱪᱟᱞᱟᱜᱼᱟ ᱯᱟᱛᱟ ᱡᱷᱟᱛᱟ ᱟᱛᱮ, ᱢᱟᱱᱮ ᱯᱩᱨᱟᱹ ᱢᱟᱱᱮ ᱪᱮᱫ ᱞᱮᱠᱟ ᱟᱛᱮ ᱠᱚ ᱦᱤᱡᱩᱜᱼᱟ ᱤᱧ ᱞᱟᱹᱭ ᱟᱯᱮᱭᱟ, ᱥᱟᱹᱲᱤ ᱟᱛᱮ᱾ ᱧᱮᱞᱟ ᱯᱮ ᱪᱮ ᱵᱟᱦᱟ ᱪᱮᱫ ᱞᱮᱠᱟ ᱜᱚᱴᱟ ᱠᱩᱞᱦᱤ ᱵᱟᱦᱟ ᱢᱮᱱᱟᱜᱼᱟ, ᱠᱩᱞᱦᱤ ᱯᱤᱪᱷᱤ ᱵᱟᱦᱟ ᱰᱟᱹᱨ᱾ ᱠᱩᱞᱦᱤ ᱯᱤᱪᱷᱤ ᱵᱟᱦᱟ ᱰᱟᱹᱨ ᱟᱠᱟ ᱯᱟᱛᱟ᱾ ᱜᱟᱡᱟᱲ ᱜᱮ ᱵᱩᱡᱷᱟᱹᱜ ᱠᱟᱱᱟ᱾ ᱱᱚᱰᱮ ᱦᱩᱭᱩᱜᱼᱟ, ᱱᱚᱰᱮ ᱡᱟᱛᱨᱟ ᱯᱟᱛᱟ᱾ ᱚᱠᱟ ᱵᱟᱦᱟ ᱵᱟᱜᱟᱱ ᱟᱹᱛᱩ ᱨᱮᱭᱟᱜ ᱞᱟᱝ ᱦᱮᱡ ᱮᱱᱟ ᱫᱟᱫᱟ? ᱱᱚᱜᱼᱚᱭ ᱵᱟᱦᱟ ᱢᱟ ᱧᱮᱞᱮᱜᱼᱟ ᱯᱮ ᱪᱮ? ᱪᱟᱸᱜᱟ ᱪᱟᱸᱜᱟ ᱪᱮᱦᱨᱟ ᱱᱚᱝᱠᱟᱭ ᱦᱚᱯᱚᱡ᱾ ᱱᱚᱜᱼᱚᱭ ᱱᱚᱣᱟ ᱫᱚ ᱟᱠᱷᱲᱟ ᱠᱟᱱᱟ ᱛᱟᱵᱚᱱ᱾ ᱪᱤᱠᱟᱹᱛᱮ ᱡᱮ ᱴᱷᱤᱠᱟᱹᱜ ᱠᱟᱱᱟ ᱟᱠᱷᱲᱟ ᱠᱟᱱᱟ ᱢᱮᱱᱛᱮ? ᱵᱟᱦᱟ ᱪᱷᱟᱛᱟ᱾ ᱞᱮᱠᱤᱱ ᱟᱨᱴᱤᱥᱴ ᱚᱠᱟ ᱨᱮᱱ ᱠᱚ ᱧᱟᱢ ᱠᱮᱫ ᱠᱚᱣᱟ ᱤᱱᱟᱹᱜ ᱜᱟᱱ ᱫᱟᱫᱟ? ᱪᱮ ᱱᱤᱡᱮ ᱜᱮᱠᱚ ᱵᱮᱱᱟᱣ ᱠᱮᱜᱼᱟ? ᱟᱨᱴᱤᱥᱴ ᱠᱟᱱᱟ ᱠᱚ ᱡᱚᱛᱚ ᱯᱟᱞᱮᱱ᱾ ᱥᱟᱡᱟᱣ ᱠᱚ ᱟᱹᱰᱤ ᱪᱮᱦᱨᱟ᱾ ᱡᱟᱹᱥᱛᱤ ᱠᱮᱢᱨᱟ ᱠᱚ ᱦᱤᱡᱩᱜ ᱠᱟᱱᱟ, ᱠᱮᱢᱨᱟ ᱠᱟᱱᱟ ᱠᱚ, ᱩᱴᱷᱟᱹᱜ ᱠᱟᱱᱟ ᱠᱚ᱾ ᱠᱮᱢᱨᱟ ᱢᱮ, ᱩᱴᱷᱟᱹᱜ ᱢᱮ, ᱵᱟᱭ ᱫᱟᱫᱟ᱾ ᱰᱟᱹᱝᱨᱤ ᱠᱚ ᱯᱚᱛᱟᱣ ᱦᱩᱭ ᱜᱚᱫᱟ ᱱᱚᱛᱮ ᱠᱚᱫᱚ᱾ ᱠᱮᱢᱨᱟ ᱢᱮ, ᱩᱴᱷᱟᱹᱜ ᱢᱮ, ᱚᱱᱠᱟ ᱫᱷᱟᱨᱟ᱾ ᱜᱚᱴᱟ ᱠᱩᱞᱦᱤ ᱠᱚ ᱫᱟᱬᱟ ᱟᱹᱪᱩᱨᱮᱜᱼᱟ ᱟᱨ ᱠᱚ ᱨᱩᱣᱟᱹᱲ ᱠᱟᱱᱟ ᱦᱟᱱᱛᱮ᱾ ᱠᱩᱞᱦᱤ ᱨᱮᱜᱮ ᱪᱮᱦᱨᱟ ᱢᱟ, ᱠᱩᱞᱦᱤ ᱪᱮᱦᱨᱟ ᱧᱮᱞᱚᱜ ᱠᱟᱱᱟ, ᱡᱚᱛᱚ ᱠᱷᱚᱱ ᱢᱚᱡᱽ ᱧᱮᱞᱚᱜ ᱠᱟᱱᱟ᱾ ᱧᱮᱞᱮᱜᱼᱟ ᱯᱮ ᱪᱮ? ᱪᱟᱸᱜᱟ ᱱᱩᱠᱤᱱ ᱟᱭᱳ, ᱡᱚᱯᱚᱨ ᱠᱩᱲᱤ, ᱡᱷᱤᱸᱜᱟᱹ ᱵᱟᱦᱟ ᱥᱟᱶ ᱛᱮᱠᱤᱱ ᱛᱟᱲᱟᱢ᱾ ᱢᱚᱡᱽ ᱜᱮ᱾ ᱟᱨ ᱱᱚᱰᱮ ᱵᱟᱦᱟ ᱰᱟᱹᱨ, ᱵᱟᱦᱟ ᱰᱟᱹᱨ, ᱵᱟᱦᱟ ᱪᱮᱛᱟᱱ᱾ ᱫᱟᱫᱟ, ᱦᱮᱸ ᱪᱮ ᱵᱟᱝ? ᱵᱟᱦᱟ ᱪᱮᱛᱟᱱ ᱨᱮ ᱱᱚᱝᱠᱟᱱ ᱚᱲᱟᱜ ᱨᱮ ᱫᱟᱠᱟ ᱡᱚᱢ ᱫᱚᱞᱟᱝ ᱵᱚᱞᱚᱱᱟ, ᱫᱚᱞᱟᱝ ᱵᱚᱞᱚᱱ ᱠᱷᱟᱱ ᱱᱚᱝᱠᱟᱱ ᱚᱲᱟᱜ᱾ ᱡᱤᱞ ᱫᱟᱠᱟ ᱜᱮᱠᱚ ᱧᱟᱢᱚᱜᱼᱟ᱾ ᱟᱨᱮ, ᱟᱨᱮ, ᱜᱚᱢᱠᱮ ᱧᱟᱢ ᱠᱮᱫᱟ, ᱜᱚᱢᱠᱮ ᱛᱟᱞᱮ᱾ ᱡᱚᱦᱟᱨ, ᱡᱚᱦᱟᱨ᱾ ᱢᱩᱪᱟᱹᱫ ᱤᱫᱤᱭᱮᱱᱟ ᱱᱚᱛᱮ ᱫᱚ ᱛᱟᱵᱚᱱ᱾ ᱟᱨ ᱱᱚᱝᱠᱟ ᱠᱚ ᱥᱟᱡᱟᱣ ᱟᱠᱟᱫ ᱛᱟᱵᱚᱱ, ᱤᱧ ᱫᱮᱠᱷᱟᱣᱟᱫ ᱯᱮᱭᱟ ᱱᱚᱝᱠᱟ ᱥᱟᱡᱟᱣ ᱵᱟᱡᱟᱣ ᱢᱟ᱾ ᱟᱨ ᱥᱤᱥᱤ ᱠᱮᱢᱮᱨᱟ ᱯᱩᱨᱟᱹ ᱠᱚ ᱯᱷᱤᱴᱤᱝ ᱟᱠᱟᱫ ᱛᱟᱵᱚᱱ, ᱯᱩᱨᱟᱹ ᱵᱟᱦᱟ ᱠᱚᱢᱟ ᱱᱚᱜᱼᱚᱭ᱾ ᱟᱨ ᱡᱚᱛᱚ ᱦᱚᱲ ᱠᱚ ᱵᱚᱞᱚᱱ ᱠᱟᱱᱟ ᱠᱚ, ᱦᱤᱡᱩᱜ ᱠᱟᱱᱟ ᱠᱚ, ᱵᱚᱞᱚᱱ ᱠᱟᱱᱟ ᱠᱚ᱾ ᱪᱮᱫ ᱠᱚ ᱢᱮᱱᱟ ᱠᱟᱱᱟ, ᱵᱚᱞᱚᱱ ᱠᱟᱱᱟ ᱠᱚ, ᱦᱤᱡᱩᱜ ᱠᱟᱱᱟ ᱠᱚ, ᱢᱟᱱᱮ ᱵᱚᱞᱚ ᱧᱚᱜᱚᱜ ᱯᱮ, ᱦᱮᱡ ᱧᱚᱜᱚᱜ ᱯᱮ, ᱫᱤᱭᱮ ᱫᱟᱫᱟ ᱴᱷᱚᱠᱚᱨᱟ ᱠᱚ᱾ ᱟᱨ ᱚᱞ ᱪᱤᱠᱤ ᱚᱱᱮ ᱚᱱᱠᱟ, ᱚᱞ ᱪᱤᱠᱤ, ᱚᱞ ᱪᱤᱠᱤ᱾ ᱱᱚᱰᱮ ᱫᱚ ᱚᱞ ᱜᱮ ᱠᱷᱟᱹᱞᱤ ᱥᱟᱱᱛᱟᱲ ᱛᱮ ᱚ, ᱚᱛ, ᱚᱝ, ᱟᱝ, ᱟᱝ, ᱚᱞ ᱠᱚ ᱪᱮᱫ ᱪᱮᱫ ᱠᱚ ᱱᱟᱦᱟᱜ᱾ ᱱᱚᱰᱮ ᱫᱚ ᱵᱟᱠᱭᱚ ᱜᱚᱴᱷᱚᱱ, ᱵᱟᱠᱭᱚ ᱜᱚᱴᱷᱚᱱ᱾ ᱟᱨ ᱱᱚᱛᱮ ᱫᱚ ᱱᱟᱦᱟᱜ ᱢᱩᱪᱟᱹᱫ ᱮᱱᱟ ᱛᱟᱵᱚᱱ᱾ ᱟᱨ ᱱᱤᱱᱟᱹᱜ ᱫᱷᱟᱹᱨᱤᱡ ᱜᱮ ᱱᱚᱣᱟ ᱵᱷᱤᱰᱤᱭᱳ ᱫᱚ ᱱᱟᱦᱟᱜ᱾ ᱟᱨ ᱧᱮᱞ ᱯᱮ, ᱮᱱᱡᱚᱭ ᱯᱮ ᱛᱟᱵᱚᱱ, ᱨᱟᱹᱥᱠᱟᱹᱭᱮᱱ ᱠᱷᱟᱱ ᱯᱮ ᱞᱟᱭᱤᱠ ᱯᱮ ᱱᱟᱦᱟᱜ᱾ ᱪᱟᱵᱟᱭᱮᱱᱟ, ᱚᱱᱛᱮ ᱢᱟ ᱵᱟᱹᱧ ᱧᱮᱞ ᱫᱟᱲᱮᱭᱟᱜ ᱠᱟᱱ ᱜᱮ, ᱪᱟᱵᱟ᱾ ᱱᱚᱣᱟ ᱵᱟ ᱪᱟᱵᱟᱭᱮᱱᱟ᱾